ᱦᱮᱸ, ᱠᱩᱲᱤ ᱠᱚᱣᱟᱜ, ᱠᱚᱲᱟ ᱠᱚᱣᱟᱜ, ᱠᱩᱲᱤ ᱠᱚᱣᱟᱜ, ᱦᱟᱲᱟᱢ ᱠᱚᱣᱟᱜ, ᱵᱩᱰᱷᱤ ᱠᱚᱣᱟᱜ, ᱱᱚᱣᱟ ᱨᱮᱫᱚ ᱡᱚᱛᱚ ᱜᱮ ᱵᱚᱞᱮ ᱢᱮᱱᱟᱜ ᱜᱮᱭᱟ᱾ ᱢᱚᱛᱞᱚᱵ ᱟᱜᱟᱨ 10ᱴᱤ ᱟᱜᱟᱨ ᱟᱭᱴᱮᱢ ᱢᱮᱱᱟᱜ ᱠᱷᱟᱡ ᱛᱚ ᱚᱸᱰᱮ ᱯᱮᱭᱟ ᱠᱟᱛᱮ ᱢᱮᱱᱟᱜᱼᱟ᱾ ᱦᱩᱭᱩᱜ ᱠᱟᱱᱟ ᱡᱮᱭᱥᱮ ᱱᱚᱛᱮ ᱪᱟᱢᱪᱟᱹᱠ, ᱱᱩᱠᱩᱣᱟᱜ ᱴᱤᱢ ᱦᱚᱸ ᱟᱹᱰᱤ ᱢᱚᱡᱽ ᱜᱮᱭᱟ, ᱱᱚᱛᱮ ᱯᱷᱩᱞᱵᱟᱲᱤᱭᱟᱹ, ᱱᱩᱠᱩᱣᱟᱜ ᱴᱤᱢ ᱦᱚᱸ ᱟᱹᱰᱤ ᱢᱚᱡᱽ ᱜᱮᱭᱟ᱾ ᱟᱨ ᱚᱱᱠᱟ ᱜᱮ ᱱᱟᱜ ᱢᱤᱫᱴᱟᱝ ᱵᱟᱨᱭᱟ ᱱᱚᱝᱠᱟ ᱡᱤᱨᱞᱤ ᱮᱢᱟᱱ ᱠᱚᱨᱮᱱᱟᱜ ᱴᱤᱢ ᱦᱚᱸ ᱢᱮᱱᱟᱜᱼᱟ, ᱩᱱᱠᱩ ᱦᱚᱸ ᱟᱹᱰᱤ ᱵᱟᱲᱦᱤᱭᱟᱹ ᱴᱤᱢ ᱠᱟᱱ ᱛᱟᱠᱚᱣᱟ᱾ ᱟᱨ ᱢᱮᱱᱠᱷᱟᱡ ᱦᱟᱱᱛᱮ ᱠᱷᱚᱡ ᱚᱠᱚᱭ ᱫᱚ ᱜᱤᱫᱽᱨᱟᱹ ᱠᱚ ᱵᱟᱹᱲᱤᱡᱚᱜ ᱠᱟᱱᱟ, ᱟᱨ ᱱᱚᱛᱮ ᱠᱷᱚᱡ ᱮᱢ ᱢᱮᱱᱫᱟ ᱱᱚᱣᱟ ᱤᱭᱟᱹ ᱦᱩᱭᱩᱜᱼᱟ᱾ ᱟᱫᱚ ᱱᱚᱣᱟ ᱨᱮ ᱪᱮᱫ ᱞᱮᱠᱟ ᱵᱮᱞᱮᱱᱥ ᱵᱮᱱᱟᱣ ᱞᱮᱠᱷᱟᱡ ᱡᱩᱛᱩᱜᱼᱟ, ᱱᱚᱣᱟ ᱛᱷᱚᱲᱟᱢ ᱵᱤᱥᱛᱟᱨ ᱧᱚᱜ ᱛᱮᱢ ᱞᱟᱹᱭ ᱞᱮᱠᱷᱟᱡ ᱟᱹᱰᱤ ᱵᱮᱥ ᱠᱚᱜᱼᱟ᱾ ᱡᱚᱦᱟᱨ ᱥᱟᱱᱟᱢ ᱫᱤᱥᱚᱢ ᱦᱚᱲ ᱠᱚ, ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ ᱱᱚᱰᱮ ᱚᱠᱟ ᱫᱚ ᱫᱟᱹᱞᱫᱟᱹᱞᱤ ᱟᱛᱳ ᱨᱮ, ᱟᱨ ᱱᱚᱰᱮᱱᱟᱜ ᱢᱮᱞᱟ ᱟᱹᱰᱤ ᱯᱷᱮᱢᱟᱥ ᱜᱮᱭᱟ᱾ ᱯᱨᱚᱛᱮᱠ ᱥᱟᱞ ᱱᱚᱣᱟ 26 ᱡᱟᱱᱩᱣᱟᱨᱤ ᱩᱯᱚᱞᱚᱠᱥ ᱨᱮ ᱱᱚᱰᱮ ᱢᱮᱞᱟ ᱦᱩᱭᱩᱜ ᱠᱟᱱᱟ᱾ ᱟᱨ ᱚᱱᱟ ᱡᱟᱭᱜᱟ ᱨᱮᱜᱮᱧ ᱥᱚᱦᱚᱨ ᱥᱮᱴᱮᱨ ᱠᱟᱱᱟ᱾ ᱟᱨ ᱛᱤᱦᱤᱧ ᱱᱚᱜᱼᱚᱭ ᱱᱩᱠᱩ ᱯᱮ ᱧᱮᱞᱮᱫ ᱠᱚ, ᱟᱹᱰᱤ ᱰᱷᱮᱨ ᱠᱚ ᱡᱟᱨᱣᱟ ᱟᱠᱟᱱᱟ᱾ ᱚᱠᱟ ᱫᱚ ᱱᱚᱰᱮ ᱫᱟᱹᱞᱫᱟᱹᱞᱤ ᱟᱛᱳ ᱨᱮ, ᱫᱟᱹᱞᱫᱟᱹᱞᱤ ᱯᱚᱧᱪᱟᱭᱮᱛ ᱜᱮ, ᱟᱨ ᱵᱳᱣᱟᱨᱤᱡᱳᱨ ᱯᱨᱚᱠᱷᱚᱸᱰ, ᱜᱚᱰᱰᱟ ᱡᱮᱞᱟ ᱚᱱᱛᱚᱨᱜᱚᱛ ᱨᱮ ᱯᱟᱲᱟᱜ ᱠᱟᱱᱟ᱾ ᱟᱨ ᱱᱚᱜᱼᱚᱭ ᱱᱮᱥᱟᱜ ᱠᱩᱪ ᱟᱞᱟᱜᱽ ᱜᱤᱧ ᱧᱮᱞ ᱮᱫᱟ ᱱᱚᱰᱮ, ᱴᱟᱺᱰᱤ ᱨᱮᱭᱟᱜ ᱚᱠᱟ ᱦᱚᱸ ᱱᱚᱣᱟ ᱱᱟᱣᱟ ᱜᱮ ᱧᱮᱞᱚᱜ ᱠᱟᱱᱟ, ᱱᱟᱣᱟ ᱜᱮᱠᱚ ᱵᱮᱱᱟᱣ ᱠᱟᱫᱟ᱾ ᱟᱨ ᱱᱚᱛᱮ ᱯᱩᱨᱟᱹ ᱱᱩᱠᱩ ᱢᱮᱱᱟᱜ ᱠᱚᱣᱟ, ᱟᱨ ᱱᱩᱠᱩ ᱠᱚ ᱱᱚᱣᱟ ᱨᱮ ᱛᱮᱭᱟᱨᱤ ᱢᱮᱱᱟᱜ ᱠᱚᱣᱟ᱾ ᱟᱨ ᱱᱚᱰᱮᱱᱤᱡ ᱜᱮ ᱱᱟᱦᱟᱜ ᱱᱩᱭ ᱱᱚᱰᱮ ᱢᱮᱱᱟᱭᱟ ᱥᱟᱢᱱᱮ ᱨᱮ, ᱢᱟᱹᱡᱷᱤ ᱵᱟᱵᱟ᱾ ᱟᱨ ᱱᱩᱭ ᱢᱟᱹᱡᱷᱤ ᱵᱟᱵᱟ ᱴᱷᱮᱡ ᱜᱮ ᱱᱚᱰᱮᱱᱟᱜ ᱵᱟᱨᱮᱛᱮ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱱᱚᱰᱮ ᱱᱮᱥᱟᱜ ᱪᱮᱫ ᱞᱮᱠᱟ ᱛᱮᱭᱟᱨᱤ, ᱪᱮᱫ ᱞᱮᱠᱟ ᱱᱚᱰᱮᱱᱟᱜ ᱯᱨᱳᱜᱨᱟᱢ ᱥᱟᱵ ᱥᱟᱯᱲᱟᱜ ᱠᱟᱱᱟ᱾ ᱟᱫᱚ ᱢᱟᱹᱡᱷᱤ ᱵᱟᱵᱟ, ᱞᱟᱦᱟᱨᱮ ᱡᱚᱦᱟᱨ᱾ ᱡᱚᱦᱟᱨ ᱜᱮ᱾ ᱛᱚᱵᱮ ᱢᱟᱹᱡᱷᱤ ᱵᱟᱵᱟ, ᱡᱚᱛᱚ ᱠᱷᱚᱡ ᱞᱟᱦᱟᱨᱮ ᱱᱚᱰᱮ ᱱᱚᱜᱼᱚᱭ ᱟᱯᱮ ᱫᱟᱞᱫᱟᱹᱞᱤ ᱟᱛᱳ ᱨᱮ ᱱᱚᱜᱼᱚᱭ ᱱᱩᱱᱟᱹᱜ ᱯᱮ ᱡᱟᱨᱣᱟ ᱟᱠᱟᱱ, ᱟᱫᱚ ᱱᱚᱜᱼᱚᱭ ᱟᱢ ᱱᱚᱣᱟ ᱱᱚᱰᱮᱱᱟᱜ ᱟᱢ ᱯᱨᱳᱜᱨᱟᱢ ᱮᱢ ᱱᱚᱜᱼᱚᱭ ᱮᱢ ᱮᱦᱚᱵ ᱟᱠᱟᱫ, ᱱᱚᱜᱼᱚᱭ ᱠᱟᱹᱢᱤ ᱦᱚᱨᱟ ᱱᱚᱜᱼᱚᱭ ᱛᱤᱦᱤᱧ ᱠᱷᱚᱡ ᱜᱮ ᱧᱮᱞᱮᱫ ᱠᱟᱱ, ᱟᱫᱚ ᱡᱚᱛᱚ ᱠᱷᱚᱡ ᱞᱟᱦᱟᱨᱮ ᱱᱚᱰᱮ ᱟᱢᱟᱜ ᱯᱚᱨᱤᱪᱚᱭ ᱮᱢ ᱞᱟᱹᱭ ᱞᱮᱠᱷᱟᱡ ᱫᱤᱥᱚᱢ ᱦᱚᱲ ᱥᱟᱢᱟᱝ ᱨᱮ ᱟᱹᱰᱤ ᱱᱟᱯᱟᱭ ᱠᱚᱜᱼᱟ᱾ ᱟᱪᱪᱷᱟ᱾ ᱤᱧᱟᱹᱜ ᱧᱩᱛᱩᱢ ᱫᱚ ᱵᱤᱠᱟᱥ ᱵᱟᱥᱠᱮ, ᱟᱛᱳ ᱫᱚ ᱫᱟᱞᱫᱟᱹᱞᱤ᱾ ᱛᱚ ᱱᱤᱭᱟᱹᱧ ᱢᱮᱱ ᱠᱮᱭᱟ ᱢᱟᱹᱡᱷᱤ ᱵᱟᱵᱟ, ᱱᱚᱜᱼᱚᱭ ᱱᱚᱰᱮ ᱢᱟ ᱮᱭᱥᱮ ᱢᱟ ᱤᱧ ᱵᱟᱲᱟᱭ ᱜᱮᱭᱟ ᱵᱚᱞᱮ ᱯᱨᱚᱛᱮᱠ ᱥᱟᱞ 26 ᱡᱟᱱᱩᱣᱟᱨᱤ ᱨᱮ ᱱᱚᱰᱮ ᱢᱮᱞᱟ ᱞᱟᱜᱟᱜ ᱠᱟᱱᱟ᱾ ᱟᱫᱚ ᱱᱮᱥᱟᱜ ᱱᱚᱜᱼᱚᱭ ᱟᱞᱟᱜᱽ ᱜᱮ ᱱᱚᱣᱟ ᱴᱟᱺᱰᱤ ᱨᱮᱭᱟᱜ ᱨᱩᱯ ᱨᱮᱠᱷᱟ ᱦᱚᱸ ᱛᱷᱚᱲᱟ ᱡᱩᱫᱟᱹ ᱧᱚᱜ ᱜᱤᱧ ᱧᱮᱞ ᱮᱫᱟ᱾ ᱟᱨ ᱥᱟᱶ ᱥᱟᱶᱛᱮ ᱱᱚᱜᱼᱚᱭ ᱟᱭᱢᱟ ᱰᱷᱮᱨ ᱠᱚᱲᱟ ᱱᱚᱜᱼᱚᱭ ᱯᱮ ᱱᱚᱰᱮ ᱯᱮ ᱵᱷᱤᱲᱟᱹᱣ ᱠᱟᱱᱟ, ᱱᱩᱠᱩ ᱠᱚ ᱱᱚᱰᱮ ᱠᱚ ᱠᱟᱹᱢᱤ ᱨᱮᱠᱚ ᱪᱷᱩᱴᱟᱹᱣ ᱠᱟᱱᱟ᱾ ᱟᱫᱚ ᱱᱮᱥᱟᱜ ᱱᱟᱦᱟᱜ ᱱᱚᱣᱟ ᱱᱚᱰᱮᱱᱟᱜ ᱢᱮᱞᱟ ᱨᱮᱭᱟᱜ ᱨᱩᱯ ᱨᱮᱠᱷᱟ ᱥᱮ ᱱᱚᱰᱮᱱᱟᱜ ᱯᱨᱳᱜᱨᱟᱢ ᱱᱟᱦᱟᱜ ᱪᱮᱫ ᱞᱮᱠᱟ, ᱯᱟᱹᱦᱤᱞᱟᱜ ᱠᱷᱚᱡ ᱪᱮᱫ ᱞᱮᱠᱟ ᱱᱮᱥᱟᱜ ᱵᱮᱱᱟᱣ ᱠᱟᱱᱟ, ᱟᱭᱴᱮᱢ ᱡᱩᱫᱟᱹ ᱜᱮᱭᱟ ᱥᱮ ᱤᱱᱟᱹ ᱫᱷᱟᱨᱟ ᱜᱮ, ᱥᱮ ᱚᱠᱟ ᱞᱮᱠᱟ ᱱᱟᱣᱟ ᱛᱮ ᱢᱮᱱᱟᱜᱼᱟ? ᱢᱟᱥᱮ ᱚᱱᱟ ᱛᱷᱚᱲᱟ ᱡᱤᱠᱨᱟᱹᱭ ᱛᱟᱵᱚᱱ ᱢᱮ᱾ ᱱᱚᱣᱟ ᱚᱠᱟ ᱱᱚᱰᱮ ᱫᱟᱞᱫᱟᱞᱤ ᱜᱳᱯᱟᱞᱯᱩᱨ ᱨᱮᱭᱟᱜ ᱮᱛᱤᱦᱟᱥᱤᱠ ᱴᱟᱺᱰᱤ ᱨᱮ, ᱱᱚᱣᱟ ᱫᱚ ᱟᱹᱰᱤ ᱢᱚᱡᱽ ᱛᱮᱜᱮ ᱢᱮᱛᱟᱜ ᱢᱮ ᱵᱚᱞᱮ ᱥᱟᱵ ᱥᱟᱯᱲᱟᱣ ᱦᱩᱭ ᱠᱟᱱᱟ᱾ ᱟᱨ ᱱᱤᱭᱟᱹ ᱢᱟ ᱛᱮᱦᱮᱧᱟᱜ ᱢᱮᱞᱟ ᱢᱟ ᱵᱟᱝ ᱠᱟᱱᱟ, ᱞᱟᱜᱽᱵᱷᱟᱜᱽ ᱱᱤᱛᱚᱜ ᱞᱮᱠᱷᱟ ᱡᱚᱠᱷᱟ ᱚᱱᱟ ᱨᱮᱢ ᱮᱢ ᱠᱷᱟᱡ ᱛᱚ 1980 ᱠᱷᱚᱡ ᱞᱟᱜᱟᱛᱟᱨ ᱢᱮᱞᱟ ᱠᱟᱛᱮ ᱱᱤᱛ ᱱᱚᱜᱼᱚᱭ 2025-26 ᱦᱩᱭᱱᱟ᱾ ᱢᱮᱛᱟᱜ ᱢᱮ 46-47ᱣᱟ ᱠᱷᱮᱞᱠᱩᱫ ᱯᱨᱚᱛᱤᱡᱳᱜᱤᱛᱟ ᱦᱩᱭᱩᱜ ᱠᱟᱱᱟ ᱱᱮᱥ ᱞᱟᱜᱟᱭ ᱛᱮᱫᱚ᱾ ᱟᱫᱚ ᱱᱚᱣᱟ ᱨᱮᱭᱟᱜ ᱜᱮ ᱠᱚᱲᱟ ᱠᱚ ᱛᱮᱭᱟᱨᱤ, ᱞᱟᱦᱟ ᱛᱮᱫᱚ ᱤᱱᱟᱹᱜ ᱴᱟᱺᱰᱤ ᱢᱚᱡᱽ ᱵᱟᱝ ᱛᱟᱦᱮᱸ ᱠᱟᱱᱟ, ᱢᱮᱱᱠᱷᱟᱱ ᱱᱤᱛ ᱫᱚ ᱱᱚᱜᱼᱚᱭ ᱯᱮ ᱧᱮᱞᱮᱫ ᱠᱟᱱ ᱜᱮᱭᱟ ᱡᱮ ᱵᱟᱹᱲᱦᱤᱭᱟᱹ ᱛᱮ ᱥᱟᱵ ᱥᱟᱯᱲᱟᱣ ᱦᱩᱭ ᱠᱟᱱᱟ᱾ ᱛᱷᱚᱲᱟ ᱵᱟᱨᱟᱵᱟᱨᱤ ᱨᱮᱭᱟᱜ ᱠᱩᱨᱩᱢᱩᱴᱩ ᱞᱟᱜᱟᱣ ᱠᱟᱱ ᱛᱮ ᱱᱚᱜᱼᱚᱭ ᱠᱚᱲᱟ ᱠᱚ ᱪᱷᱩᱴᱟᱹᱣ ᱨᱮ ᱢᱮᱱᱟᱜ ᱠᱚᱣᱟ᱾ ᱟᱫᱚ ᱢᱟᱹᱡᱷᱤ ᱵᱟᱵᱟᱧ ᱢᱮᱱ ᱠᱮᱭᱟ, ᱡᱮᱭᱥᱮ ᱯᱨᱚᱛᱮᱠ ᱥᱟᱞᱤᱧ ᱧᱮᱞ ᱟᱹᱜᱩᱭᱮᱫᱟ ᱱᱚᱰᱮ ᱱᱟᱦᱟᱜ ᱱᱚᱰᱮ ᱤᱭᱟᱹ ᱠᱷᱮᱞ ᱠᱩᱫ ᱯᱨᱚᱛᱤᱡᱳᱜᱤᱛᱟ ᱦᱩᱭᱩᱜ ᱠᱟᱱᱟ 26 ᱡᱟᱱᱩᱣᱟᱨᱤ ᱩᱯᱚᱞᱚᱠᱠᱷᱮ ᱨᱮ, ᱟᱨ ᱥᱟᱶ ᱥᱟᱶᱛᱮ ᱵᱚᱞ ᱜᱟᱛᱮᱜ ᱠᱚ ᱦᱩᱭᱩᱜ ᱠᱟᱱᱟ᱾ ᱟᱨ ᱱᱚᱣᱟ ᱠᱚᱨᱮ ᱜᱮ ᱱᱟᱦᱟᱜ ᱟᱨᱦᱚᱸ ᱪᱮᱫ ᱪᱮᱫ ᱠᱚ ᱱᱟᱣᱟᱱᱟᱜ ᱟᱭᱴᱮᱢ ᱱᱮᱥᱟᱜ ᱦᱩᱫᱤᱥ ᱛᱟᱞᱟᱣ ᱠᱟᱱᱟ ᱥᱮ ᱪᱮᱫ ᱠᱚ ᱚᱱᱠᱟᱱᱟᱜ ᱯᱨᱳᱜᱨᱟᱢ ᱯᱮᱥ ᱠᱟᱱᱟ? ᱯᱮᱥ ᱫᱚ ᱯᱮᱥ ᱠᱟᱱ ᱜᱮᱭᱟ, ᱟᱫᱚ ᱚᱱᱟ ᱫᱚ ᱱᱟᱦᱟᱜ ᱱᱤᱛᱚᱜ ᱚᱱᱟ ᱵᱟᱞᱮ ᱠᱞᱤᱭᱟᱨ ᱠᱟᱫᱟ, ᱢᱮᱱᱠᱷᱟᱱ ᱚᱱᱟ ᱱᱟᱣᱟᱱᱟᱜ ᱟᱭᱴᱮᱢ ᱡᱚᱲᱟᱣ ᱨᱮ ᱟᱞᱮ ᱠᱩᱨᱩᱢᱩᱴᱩ ᱢᱮᱱᱟᱜ ᱞᱮᱭᱟ᱾ ᱮᱥᱮ ᱫᱚ ᱵᱮᱱᱟᱣ ᱠᱟᱱ ᱜᱮᱭᱟ᱾ ᱠᱷᱟᱥ ᱠᱟᱨ ᱛᱮᱢᱟ ᱱᱤᱛᱚᱜ ᱥᱯᱳᱨᱴᱥ ᱯᱨᱳᱜᱨᱟᱢ ᱫᱚ ᱱᱚᱣᱟ ᱤᱭᱟᱹ ᱫᱟ ᱡᱮ ᱛᱟᱠᱤ ᱱᱤᱭᱟᱹ ᱮᱨᱤᱭᱟ ᱨᱮᱱ ᱚᱠᱚᱭ ᱫᱚ ᱡᱩᱡᱷᱟᱨᱤ ᱠᱚᱲᱟ ᱢᱮᱱᱟᱜ ᱠᱚᱣᱟ, ᱱᱤᱛᱚᱜ ᱱᱟᱭᱟ ᱱᱟᱭᱟ ᱚᱠᱟ ᱡᱚᱵ ᱞᱟᱹᱜᱤᱫ ᱠᱚᱲᱟ ᱠᱚ ᱛᱮᱭᱟᱨᱤᱭᱮᱫᱟ, ᱚᱱᱟᱨᱮ ᱩᱱᱠᱩ ᱠᱚ ᱧᱮᱞ ᱦᱚᱪᱚᱜ ᱠᱟᱱᱟ ᱡᱮ ᱟᱞᱮ ᱞᱮ ᱛᱮᱭᱟᱨᱤᱭᱮᱫᱟ᱾ ᱚᱱᱟ ᱦᱤᱥᱟᱹᱵ ᱛᱮ ᱱᱚᱰᱮ ᱟᱠᱚ ᱯᱨᱚᱛᱤᱡᱳᱜᱤᱛᱟ ᱨᱮ ᱵᱷᱟᱜᱽ ᱠᱚ ᱦᱟᱛᱟᱣ ᱮᱫᱟ᱾ ᱟᱨ ᱚᱱᱟ ᱨᱮᱜᱮ ᱩᱱᱠᱩ ᱫᱚᱠᱚ ᱢᱳᱴᱤᱵᱷᱮᱴ ᱦᱚᱪᱚᱜ ᱠᱟᱱᱟ ᱡᱮ ᱟᱞᱮ ᱞᱮ ᱛᱮᱭᱟᱨᱤᱭᱮᱫᱟ᱾ ᱟᱪᱪᱷᱟ, ᱱᱟᱦᱟᱜ ᱢᱟᱹᱡᱷᱤ ᱵᱟ, ᱱᱚᱰᱮ ᱠᱚᱲᱟ ᱠᱚᱣᱟᱜ ᱮᱢ ᱞᱟᱹᱭ ᱠᱮᱫᱟ, ᱟᱨ ᱥᱟᱶ ᱥᱟᱶᱛᱮ ᱠᱩᱲᱤ ᱠᱚᱣᱟᱜ ᱦᱚᱸᱢ ᱞᱟᱹᱭ ᱞᱮᱠᱷᱟᱡ ᱟᱹᱰᱤ ᱵᱮᱥ ᱠᱚᱜᱼᱟ᱾ ᱦᱮᱸ, ᱠᱩᱲᱤ ᱠᱚᱣᱟᱜ, ᱠᱚᱲᱟ ᱠᱚᱣᱟᱜ, ᱠᱩᱲᱤ ᱠᱚᱣᱟᱜ, ᱦᱟᱲᱟᱢ ᱠᱚᱣᱟᱜ, ᱵᱩᱰᱷᱤ ᱠᱚᱣᱟᱜ, ᱱᱚᱣᱟ ᱨᱮᱫᱚ ᱡᱚᱛᱚ ᱜᱮ ᱵᱚᱞᱮ ᱢᱮᱱᱟᱜ ᱜᱮᱭᱟ᱾ ᱢᱚᱛᱞᱚᱵ ᱟᱜᱟᱨ 10ᱴᱤ ᱟᱜᱟᱨ ᱟᱭᱴᱮᱢ ᱢᱮᱱᱟᱜ ᱠᱷᱟᱡ ᱛᱚ ᱚᱸᱰᱮ ᱯᱮᱭᱟ ᱠᱟᱛᱮ ᱢᱮᱱᱟᱜᱼᱟ᱾ ᱟᱪᱪᱷᱟ᱾ ᱵᱟᱨᱭᱟ ᱯᱮᱭᱟ ᱠᱟᱛᱮ ᱡᱚᱛᱚ ᱦᱚᱲᱟᱜ ᱜᱮ, ᱦᱟᱲᱟᱢ ᱦᱚᱲᱟᱜ ᱦᱚᱸ, ᱵᱩᱲᱦᱤ ᱦᱚᱲᱟᱜ ᱦᱚᱸ, ᱭᱟ ᱠᱚᱲᱟ ᱦᱚᱸ, ᱠᱩᱲᱤ ᱦᱚᱸ, ᱡᱚᱛᱚ ᱦᱚᱲᱟᱜ ᱜᱮ ᱫᱟᱹᱲ ᱫᱚᱱ ᱮᱢᱟᱱ ᱛᱮᱭᱟᱜ ᱡᱚ ᱜᱮ ᱯᱨᱳᱜᱨᱟᱢ ᱢᱮᱱᱟᱜᱼᱟ, ᱞᱮᱠᱤᱱ ᱡᱚᱛᱚ ᱦᱚᱲᱟᱜ ᱜᱮ ᱢᱮᱱᱟᱜᱼᱟ᱾ ᱵᱚᱞᱮ ᱠᱷᱟᱹᱞᱤ ᱠᱚᱲᱟ ᱟᱨ ᱠᱩᱲᱤ ᱢᱚᱛᱚᱡ ᱫᱚ ᱵᱟᱝ, ᱡᱚᱛᱚ ᱦᱚᱲᱟᱜ ᱜᱮ ᱢᱮᱱᱟᱜᱼᱟ᱾ ᱟᱪᱪᱷᱟ, ᱟᱨᱦᱚᱸ ᱥᱟᱶ ᱥᱟᱶᱛᱮ ᱱᱤᱭᱟᱹ ᱦᱚᱸᱧ ᱢᱮᱱ ᱠᱮᱭᱟ, ᱡᱮᱭᱥᱮ ᱛᱤᱱᱟᱹᱜ ᱠᱚᱲᱟ ᱠᱚᱣᱟᱜ ᱥᱮ ᱠᱩᱲᱤ ᱠᱚᱣᱟᱜ ᱥᱮ ᱦᱟᱲᱟᱢ ᱵᱩᱲᱦᱤ ᱠᱚᱣᱟᱜ ᱡᱚᱛᱚ ᱠᱚᱣᱟᱜ ᱯᱨᱳᱜᱨᱟᱢ, ᱟᱨ ᱥᱟᱶ ᱥᱟᱶᱛᱮ ᱜᱤᱫᱽᱨᱟᱹ ᱠᱚᱣᱟᱜ ᱦᱚᱸ ᱢᱮᱱᱟᱜᱼᱟ? ᱦᱮᱸ, ᱜᱤᱫᱽᱨᱟᱹ ᱠᱚᱣᱟᱜ ᱦᱚᱸ ᱢᱮᱱᱟᱜ ᱜᱮᱭᱟ᱾ ᱩᱱᱠᱩᱣᱟᱜ ᱦᱚᱸ 100 ᱢᱤᱴᱟᱨ ᱠᱷᱚᱡ ᱥᱴᱟᱨᱴ ᱢᱮᱱᱟᱜᱼᱟ᱾ ᱩᱱᱠᱩ ᱦᱚᱸ ᱟᱠᱚᱣᱟᱜ ᱵᱷᱚᱵᱤᱥᱥᱚ ᱞᱟᱹᱜᱤᱫ ᱠᱚ ᱱᱤᱨᱢᱟᱱ ᱫᱟᱲᱮᱭᱟᱜ ᱠᱟᱱᱟ ᱟᱠᱚᱣᱟᱜ ᱫᱟᱹᱲ ᱫᱚᱱ ᱦᱤᱥᱟᱹᱵ ᱛᱮ᱾ ᱚᱱᱟ ᱤᱭᱟᱹ ᱛᱮᱜᱮ ᱱᱚᱰᱮ ᱟᱞᱮ ᱫᱚ ᱥᱯᱳᱨᱴᱥ ᱯᱨᱳᱜᱨᱟᱢ ᱞᱮ ᱦᱩᱭ ᱦᱚᱪᱚᱭᱮᱫᱟ᱾ ᱟᱨ ᱟᱞᱮᱭᱟᱜ ᱡᱟᱦᱟᱸᱭ, ᱪᱮᱫ ᱠᱚ ᱢᱮᱛᱟᱜᱼᱟ, ᱵᱚᱞᱮ ᱡᱟᱦᱟᱸᱭᱟᱜ ᱵᱷᱚᱵᱤᱥᱥᱚ ᱨᱮ ᱴᱷᱮᱥ ᱯᱚᱦᱚᱸᱪᱟᱣ ᱫᱚ ᱵᱟᱝ, ᱩᱱᱠᱩᱣᱟᱜ ᱵᱷᱟᱹᱞᱟᱹᱭ ᱞᱟᱹᱜᱤᱫ ᱜᱮᱞᱮ ᱱᱚᱣᱟ ᱫᱚᱞᱮ ᱠᱟᱹᱢᱤ ᱠᱟᱱᱟ, ᱛᱟᱠᱤ ᱩᱱᱠᱩ ᱠᱚ ᱟᱠᱚᱣᱟᱜ ᱵᱷᱚᱵᱤᱥᱥᱚ ᱞᱟᱹᱜᱤᱫ ᱠᱚ ᱡᱟᱦᱟᱱᱟᱜ ᱠᱚ ᱱᱤᱨᱢᱟᱱ ᱫᱟᱲᱮᱭᱟᱜ᱾ ᱟᱪᱪᱷᱟ, ᱱᱚᱣᱟ ᱨᱮ ᱮᱭᱥᱮ ᱦᱚᱸᱧ ᱧᱮᱞ ᱟᱹᱜᱩ ᱟᱠᱟᱫ ᱜᱮᱭᱟ, ᱱᱚᱰᱮᱱᱟᱜ ᱚᱠᱟ ᱫᱚ ᱡᱳᱜᱮ ᱯᱨᱳᱜᱨᱟᱢ ᱦᱩᱭᱩᱜ ᱠᱟᱱᱟ, ᱠᱚᱲᱟ ᱠᱚᱣᱟᱜ, ᱠᱩᱲᱤ ᱠᱚᱣᱟᱜ, ᱦᱟᱲᱟᱢ ᱠᱚᱣᱟᱜ, ᱵᱩᱲᱦᱤ ᱠᱚᱣᱟᱜ ᱥᱮ ᱜᱤᱫᱟᱹᱨ ᱯᱤᱫᱟᱹᱨ ᱠᱚᱣᱟᱜ ᱦᱚᱸ, ᱡᱚᱛᱚ ᱠᱚᱣᱟᱜ ᱜᱮ ᱱᱚᱰᱮ ᱯᱨᱳᱜᱨᱟᱢ ᱢᱟ ᱦᱩᱭ ᱤᱫᱤᱜ ᱠᱟᱱᱟ᱾ ᱟᱨ ᱥᱟᱶ ᱥᱟᱶᱛᱮ ᱱᱤᱭᱟᱹ ᱦᱚᱸᱧ ᱧᱮᱞ ᱠᱟᱫᱟ, ᱵᱚᱞᱮ ᱱᱚᱰᱮ ᱯᱨᱟᱭᱤᱡᱽ ᱠᱚᱨᱮᱱᱟᱜ ᱦᱚᱸᱢ ᱠᱟᱛᱷᱟᱭ ᱠᱷᱟᱱ, ᱯᱨᱟᱭᱤᱡᱽ ᱠᱚᱦᱚᱸ ᱮᱭᱥᱮ ᱫᱚ ᱡᱟᱦᱟᱱ ᱵᱚᱞᱮ ᱱᱚᱰᱮ ᱦᱚᱸ ᱢᱚᱡᱽ ᱢᱚᱡᱽ ᱯᱨᱟᱭᱤᱡᱽ ᱜᱮ ᱠᱚ ᱧᱟᱢᱮᱫ ᱠᱟᱱᱟ᱾ ᱟᱫᱚ ᱡᱳᱜᱮ ᱯᱨᱟᱭᱤᱡᱽ ᱞᱟᱦᱟ ᱠᱚ ᱧᱟᱢ ᱵᱟᱲᱟ ᱠᱟᱫᱟ, ᱚᱱᱟ ᱠᱷᱚᱡ ᱠᱩᱪ ᱟᱨᱦᱚᱸ ᱱᱮᱥ ᱫᱚ ᱵᱮᱦᱛᱚᱨ ᱧᱚᱜ ᱥᱮ ᱪᱮᱫ ᱞᱮᱠᱟ? ᱦᱮᱸ, ᱞᱟᱦᱟᱛᱮ ᱡᱮᱭᱥᱮ ᱮᱱᱛᱮ ᱢᱮᱛᱟᱜ ᱢᱮ, ᱟᱞᱮ ᱱᱚᱰᱮ ᱜᱷᱟᱲᱟ ᱨᱮᱥ ᱠᱚᱫᱚ ᱰᱮᱠᱪᱤ ᱞᱩᱭᱦᱟᱹ ᱠᱚᱞᱮ ᱮᱢᱟᱣ ᱠᱟᱱ ᱛᱟᱦᱮᱸᱫ᱾ ᱟᱫᱚ ᱱᱤᱭᱟᱹ ᱫᱚ ᱠᱩᱨᱩᱢᱩᱴᱩ ᱠᱟᱱᱟ, ᱚᱱᱟ ᱠᱷᱚᱡ ᱛᱷᱚᱲᱟ ᱵᱮᱦᱛᱚᱨ ᱧᱚᱜ ᱞᱮ ᱮᱢᱟᱣ ᱠᱚᱣᱟ᱾ ᱚᱠᱟ ᱵᱤᱛᱤ ᱥᱟᱞ ᱛᱟᱦᱮᱸ ᱠᱟᱱᱟ, ᱚᱱᱟ ᱠᱷᱚᱡ ᱫᱚ ᱛᱷᱚᱲᱟ ᱵᱮᱦᱛᱚᱨ ᱧᱚᱜ ᱞᱮ ᱠᱩᱨᱩᱢᱩᱴᱩ ᱠᱟᱫᱟ᱾ ᱟᱫᱚ ᱱᱤᱛ ᱦᱟᱹᱵᱤᱡ ᱫᱚ ᱮᱱᱛᱮ ᱵᱟᱞᱮ ᱟᱹᱜᱩ ᱟᱠᱟᱫ ᱫᱚ ᱵᱟᱞᱮ ᱞᱟᱹᱭ ᱫᱟᱲᱮᱭᱟᱜᱼᱟ, ᱵᱟᱹᱧ ᱠᱞᱤᱭᱟᱨ ᱫᱟᱲᱮᱭᱟᱜᱼᱟ, ᱢᱮᱱᱠᱷᱟᱱ ᱟᱞᱮᱭᱟᱜ ᱠᱩᱨᱩᱢᱩᱴᱩ ᱢᱮᱱᱟᱜᱼᱟ, ᱞᱟᱦᱟᱛᱮ ᱠᱷᱚᱡ ᱫᱚ ᱱᱤᱭᱟᱹ ᱥᱟᱞ ᱫᱚ ᱵᱮᱦᱛᱚᱨ ᱜᱮ ᱦᱩᱭᱩᱜᱼᱟ᱾ ᱟᱪᱪᱷᱟ, ᱢᱟᱹᱡᱷᱤ ᱵᱟᱵᱟ, ᱱᱚᱰᱮ ᱱᱟᱦᱟᱜ ᱟᱨᱦᱚᱸ ᱥᱟᱶᱛᱮᱧ ᱠᱩᱞᱤ ᱢᱮᱭᱟ, ᱚᱠᱟ ᱫᱚ ᱱᱚᱣᱟ ᱥᱯᱳᱨᱴ ᱵᱟᱨᱮᱛᱮ᱾ ᱯᱷᱤᱨ ᱱᱚᱰᱮᱧ ᱧᱮᱞ ᱵᱟᱲᱟ ᱟᱠᱟᱫᱟ, ᱱᱚᱰᱮ ᱯᱷᱩᱴᱵᱚᱞ ᱜᱟᱛᱮᱜ ᱦᱚᱸ ᱦᱩᱭ ᱵᱟᱲᱟᱜᱼᱟ᱾ ᱟᱫᱚ ᱪᱮᱫ ᱚᱱᱟ ᱯᱷᱩᱴᱵᱚᱞ ᱜᱟᱛᱮᱜ ᱦᱚᱸ ᱦᱩᱭᱩᱜ ᱠᱟᱱ ᱜᱮᱭᱟ? ᱦᱮᱸ, ᱚᱱᱟ ᱚᱠᱟ 26 ᱛᱟᱹᱨᱤᱠᱷ ᱫᱤᱱ, ᱚᱱᱟ ᱫᱚ ᱥᱯᱳᱨᱴᱥ ᱨᱮᱭᱟᱜ ᱯᱩᱨᱟ ᱯᱨᱳᱜᱨᱟᱢ ᱦᱩᱭᱩᱜᱼᱟ᱾ ᱟᱨ ᱚᱠᱟ 27, 28, ᱚᱱᱟ ᱫᱚ ᱯᱷᱩᱴᱵᱚᱞ ᱢᱮᱪ ᱦᱩᱭᱩᱜᱼᱟ᱾ ᱛᱚᱵᱮ ᱟᱢ ᱢᱟ ᱛᱚᱵᱮ ᱚᱱᱟ ᱦᱚᱸᱢ ᱞᱟᱹᱭ ᱠᱮᱫ ᱜᱮᱭᱟ, ᱵᱚᱞᱮ ᱚᱠᱟ ᱫᱚ 2 ᱫᱤᱱ ᱦᱩᱭᱩᱜᱼᱟ ᱯᱷᱩᱴᱵᱚᱞ᱾ ᱦᱮᱸ, 2 ᱫᱤᱱ, ᱢᱚᱛᱞᱚᱵ 27 ᱟᱨ 28 ᱡᱟᱱᱩᱣᱟᱨᱤ᱾ ᱛᱚ ᱵᱚᱞ ᱜᱟᱛᱮᱜ ᱦᱚᱸ ᱦᱩᱭᱩᱜᱼᱟ᱾ ᱛᱚᱵᱮ ᱱᱚᱣᱟ ᱨᱮ ᱟᱢᱟᱜ ᱢᱤᱫᱴᱮᱱ ᱢᱟᱹᱡᱷᱤ ᱵᱟᱵᱟ ᱠᱟᱱᱟᱢ, ᱟᱢ ᱵᱤᱱᱟᱹᱛᱮ ᱱᱚᱣᱟ ᱠᱚ ᱠᱟᱹᱢᱤ ᱵᱟᱝ ᱦᱩᱭᱩᱜᱼᱟ᱾ ᱟᱨ ᱥᱟᱶ ᱥᱟᱶᱛᱮ ᱚᱠᱚᱭ ᱱᱚᱣᱟ ᱨᱮᱱ ᱪᱟᱞᱟᱣ ᱵᱮᱱᱟᱣ ᱞᱟᱹᱜᱤᱫ ᱟᱨᱦᱚᱸ ᱦᱚᱲ ᱢᱟ ᱢᱮᱱᱟᱜ ᱠᱚᱜᱮᱭᱟ᱾ ᱦᱮᱸ, ᱪᱟᱞᱟᱣ ᱵᱮᱱᱟᱣ ᱞᱟᱹᱜᱤᱫ ᱧᱮᱞ ᱢᱮ, ᱱᱚᱣᱟ ᱠᱚᱫᱚ ᱢᱟᱱᱮ ᱱᱮ ᱦᱚᱲ ᱢᱟᱹᱡᱷᱤ ᱦᱟᱲᱟᱢ ᱠᱟᱱᱟ ᱫᱚ ᱚᱱᱠᱟ ᱫᱚ ᱵᱟᱝ ᱠᱟᱱᱟ ᱡᱮ ᱟᱯᱱᱟᱨᱟᱜ ᱤᱭᱟᱹ ᱜᱮ ᱡᱚᱛᱚ᱾ ᱱᱚᱣᱟ ᱨᱮᱫᱚ ᱯᱩᱨᱟᱹ ᱟᱛᱳ ᱨᱮᱱ ᱦᱚᱲᱟᱜ ᱜᱮ ᱦᱟᱛ ᱢᱮᱱᱟᱜᱼᱟ᱾ ᱟᱨ ᱡᱮᱭᱥᱮ ᱱᱤᱛᱚᱜ ᱢᱟᱱᱮ ᱚᱫᱽᱫᱷᱚᱠᱥ ᱥᱚᱪᱤᱵᱽ ᱡᱟᱦᱟᱸᱭ ᱠᱚ ᱵᱮᱱᱟᱣ ᱠᱟᱱᱟ, ᱩᱱᱠᱩ ᱦᱚᱸ ᱟᱛᱳ ᱠᱷᱚᱡ ᱠᱚ ᱪᱩᱱᱟᱹᱣ ᱦᱚᱪᱚ ᱠᱟᱱᱟ᱾ ᱟᱫᱚ ᱚᱱᱟ ᱤᱭᱟᱹᱛᱮ ᱱᱚᱰᱮ ᱫᱚ ᱠᱞᱤᱭᱟᱨ ᱜᱮᱭᱟ ᱡᱮ ᱱᱚᱣᱟ ᱫᱚ ᱴᱳᱴᱟᱞ ᱦᱚᱲᱟᱜ ᱥᱚᱦᱚᱡᱳᱜᱽ ᱛᱮᱜᱮ ᱱᱚᱣᱟ ᱡᱚᱜᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱡᱚᱛᱚ ᱦᱚᱲᱟᱜ ᱥᱚᱦᱚᱡᱳᱜᱽ ᱛᱮ᱾ ᱛᱚᱵᱮ ᱱᱚᱜᱼᱚ ᱱᱚᱝᱠᱟ ᱱᱩᱭ ᱢᱟᱹᱡᱷᱤ ᱵᱟᱵᱟ ᱥᱮᱫ ᱠᱷᱚᱡ ᱠᱟᱛᱷᱟ ᱯᱮ ᱟᱸᱡᱚᱢ ᱠᱮᱫᱟ᱾ ᱱᱚᱣᱟ ᱢᱮᱞᱟ ᱵᱟᱨᱮᱛᱮ ᱱᱩᱭ ᱱᱚᱜᱼᱚ ᱱᱚᱝᱠᱟᱱ ᱠᱟᱛᱷᱟᱭ ᱞᱟᱹᱭ ᱠᱮᱫᱟ᱾ ᱱᱮᱥᱟᱜ ᱢᱮᱞᱟ ᱚᱠᱟ ᱡᱩᱠ ᱡᱚᱢᱚᱠ ᱞᱟᱜᱟᱣ ᱠᱟᱱᱟ, ᱱᱚᱣᱟ ᱡᱚᱛᱚ ᱦᱚᱲᱟᱜ ᱜᱚᱲᱚ ᱥᱚᱯᱚᱦᱚᱫ ᱥᱮ ᱡᱚᱛᱚ ᱦᱚᱲᱟᱜ ᱥᱟᱯᱳᱨᱴ ᱢᱮᱱᱟᱜᱼᱟ᱾ ᱛᱚᱵᱮ ᱥᱟᱶ ᱥᱟᱶᱛᱮ ᱟᱨᱦᱚᱸ ᱚᱠᱟ ᱱᱚᱣᱟ ᱢᱮᱞᱟ ᱨᱮᱱ ᱚᱠᱚᱭ ᱠᱚ ᱱᱚᱣᱟ ᱪᱟᱞᱟᱣ ᱵᱮᱱᱟᱣ ᱞᱟᱹᱜᱤᱫ ᱚᱠᱚᱭ ᱠᱚ ᱢᱮᱱᱟᱜ ᱠᱚᱣᱟ ᱱᱚᱣᱟ ᱨᱮᱱ ᱟᱹᱜᱩᱣᱟᱹᱱ ᱠᱚ, ᱟᱨᱦᱚᱸ ᱩᱱᱠᱩ ᱠᱚᱴᱷᱮᱡ ᱱᱚᱣᱟ ᱠᱚ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱡᱚᱦᱟᱨ ᱜᱮ᱾ ᱛᱚᱵᱮ ᱱᱚᱣᱟ ᱡᱚ ᱚᱠᱟ ᱱᱚᱰᱮ ᱫᱟᱞᱫᱟᱹᱞᱤ ᱢᱮᱞᱟ ᱨᱮ ᱱᱚᱜᱼᱚᱭ ᱯᱮ ᱤᱭᱟᱹᱣ ᱠᱟᱫ, ᱱᱚᱜᱼᱚᱭ ᱧᱮᱞᱮᱫ ᱠᱟᱱ, ᱟᱨ ᱱᱚᱰᱮ ᱢᱟᱹᱡᱷᱤ ᱵᱟ ᱢᱤᱫ ᱵᱟᱨ ᱠᱟᱛᱷᱟᱭ ᱞᱟᱹᱭᱮᱫ ᱠᱟᱱ, ᱵᱚᱞᱮ ᱱᱚᱣᱟ ᱢᱮᱞᱟ ᱫᱚ ᱡᱚᱛᱚ ᱦᱚᱲ ᱦᱚᱛᱮ ᱛᱮᱜᱮ ᱦᱩᱭᱩᱜ ᱠᱟᱱᱟ᱾ ᱟᱫᱚ ᱱᱚᱰᱮᱱ ᱠᱚ ᱱᱚᱣᱟ ᱢᱮᱞᱟ ᱨᱮᱱ ᱚᱠᱚᱭ ᱫᱚ ᱚᱫᱽᱫᱷᱚᱠᱥ ᱥᱚᱪᱤᱵᱽ ᱥᱮ ᱧᱩᱢ ᱧᱟᱢ ᱦᱚᱲ ᱠᱚ ᱵᱟᱪᱷᱟᱣ ᱦᱚᱪᱚ ᱟᱠᱟᱱ, ᱟᱫᱚ ᱱᱚᱣᱟ ᱫᱚ ᱟᱢ ᱫᱚ ᱚᱠᱟᱴᱟᱜ ᱦᱩᱫᱟᱹ ᱨᱮ ᱢᱮᱱᱟᱢᱟ? ᱱᱚᱣᱟ ᱫᱚ ᱱᱟᱦᱟᱜ ᱤᱧ ᱫᱚ ᱢᱮᱞᱟ ᱨᱮᱫᱚ ᱥᱮᱠᱨᱮᱴᱟᱨᱤ ᱦᱩᱫᱟᱹ ᱨᱮ ᱢᱤᱱᱟᱹᱧᱟ, ᱥᱚᱪᱤᱵᱽ ᱨᱮ᱾ ᱟᱪᱪᱷᱟ᱾ ᱛᱚᱵᱮ ᱱᱚᱣᱟ ᱢᱮᱞᱟ ᱡᱚ ᱦᱩᱭᱩᱜ ᱠᱟᱱ, ᱟᱫᱚ ᱱᱚᱣᱟ ᱨᱮᱫᱚ ᱚᱠᱟ ᱫᱚ ᱵᱚᱞ ᱜᱟᱛᱮᱜ ᱱᱟᱦᱟᱜ 2 ᱫᱤᱱ ᱦᱩᱭᱩᱜ ᱠᱟᱱᱟ᱾ ᱟᱫᱚ ᱚᱱᱟ ᱵᱚᱞ ᱜᱟᱛᱮᱜ ᱫᱚ ᱚᱠᱟ ᱠᱚᱨᱮᱱ ᱴᱤᱢ ᱥᱮ ᱛᱤᱱᱟᱹᱜ ᱢᱚᱡᱽ ᱢᱚᱡᱽ ᱴᱤᱢ ᱚᱠᱟ ᱠᱚᱨᱮᱱ ᱠᱚ ᱥᱚᱦᱚᱨ ᱥᱮᱴᱮᱨᱚᱜ ᱠᱟᱱᱟ, ᱚᱱᱟ ᱛᱷᱚᱲᱟ ᱜᱟᱱ ᱫᱤᱥᱚᱢ ᱦᱚᱲ ᱞᱟᱹᱭ ᱠᱚ ᱞᱮᱠᱷᱟᱡ ᱟᱹᱰᱤ ᱱᱟᱯᱟᱭ ᱠᱚᱜᱼᱟ᱾ ᱱᱤᱭᱟᱹ ᱫᱚᱢ ᱫᱚ ᱱᱟᱦᱟᱜ ᱞᱟᱦᱟᱛᱮ ᱠᱷᱚᱱ ᱱᱟᱦᱟᱜ ᱟᱨᱦᱚᱸ ᱵᱮᱦᱛᱟᱨ ᱴᱤᱢ ᱠᱚ ᱥᱮᱴᱮᱨ ᱠᱟᱱᱟ, ᱟᱨ ᱴᱟᱭᱥᱤᱴ ᱢᱟ ᱦᱚᱞᱟ ᱛᱮᱭᱟᱨᱤ ᱦᱩᱭ ᱠᱟᱱ ᱜᱮᱭᱟ, ᱟᱫᱚ ᱦᱚᱞᱟ ᱫᱚ ᱛᱷᱚᱲᱟ ᱤᱧ ᱵᱟᱹᱧ ᱛᱟᱦᱮᱸ ᱞᱮᱠᱟ ᱠᱟᱱᱛᱮ ᱚᱱᱟ ᱨᱮᱭᱟᱜ ᱤᱱᱟᱹᱜ ᱵᱤᱵᱚᱨᱚᱱ ᱵᱟᱹᱧ ᱧᱟᱢ ᱠᱟᱜᱼᱟ᱾ ᱟᱫᱚ ᱮᱱᱦᱚᱸ ᱴᱤᱢ ᱫᱚ ᱢᱚᱡᱽ ᱢᱚᱡᱽ ᱜᱮ ᱥᱮᱴᱮᱨ ᱠᱟᱱᱟ᱾ ᱞᱟᱦᱟᱛᱮ ᱚᱠᱟ ᱴᱤᱢ ᱦᱮᱡ ᱞᱮᱱ, ᱚᱱᱟ ᱠᱷᱚᱱ ᱫᱚ ᱟᱨᱦᱚᱸ ᱱᱤᱭᱟᱹ ᱫᱚᱢ ᱫᱚ ᱱᱟᱦᱟᱜ ᱵᱟᱹᱲᱦᱤᱭᱟᱹ ᱜᱮ ᱴᱤᱢ ᱫᱚ ᱥᱮᱴᱮᱨ ᱠᱟᱱ ᱛᱟᱵᱚᱱᱟ᱾ ᱟᱫᱚ ᱱᱚᱣᱟ ᱱᱟᱦᱟᱜ ᱞᱟᱦᱟᱨᱮ ᱵᱟᱹᱧ ᱠᱩᱞᱤ ᱞᱮᱫ ᱢᱮᱭᱟ᱾ ᱟᱪᱪᱷᱟ, ᱱᱚᱰᱮᱱᱟᱜ ᱚᱠᱟ ᱵᱚᱞ ᱜᱟᱛᱮᱜ ᱨᱮᱭᱟᱜ ᱠᱟᱹᱢᱤ ᱦᱚᱨᱟ ᱠᱟᱱᱟ, ᱟᱫᱚ ᱚᱱᱟ ᱵᱚᱞ ᱜᱟᱛᱮᱜ ᱨᱮᱫᱚ ᱱᱟᱦᱟᱜ ᱱᱮᱥ ᱫᱚ ᱛᱤᱱᱟᱹᱜ ᱛᱤᱱᱟᱹᱜ ᱯᱨᱟᱭᱤᱡᱽ ᱠᱚ ᱢᱮᱱᱟᱜᱼᱟ? ᱱᱮᱥᱟᱜ ᱫᱚ ᱚᱠᱟ ᱯᱨᱟᱭᱤᱡᱽ ᱠᱟᱱᱟ, ᱱᱮᱥᱟᱜ ᱚᱠᱟ ᱯᱷᱟᱥᱴ ᱯᱨᱟᱭᱤᱡᱽ ᱫᱚ ᱠᱟᱱᱟ 60,000, ᱥᱮᱠᱮᱱᱰ ᱫᱚ 50,000 ᱢᱮᱱᱟᱜᱼᱟ, ᱟᱨ ᱛᱷᱟᱨᱰ ᱟᱨ ᱯᱷᱳᱨ ᱫᱚ 10-10 ᱢᱮᱱᱟᱜᱼᱟ᱾ ᱟᱨ ᱞᱟᱦᱟ ᱥᱟᱞ ᱫᱚ 1 ᱞᱟᱠᱷ ᱛᱟᱦᱮᱸ ᱞᱮᱱᱟ, ᱟᱫᱚ ᱚᱱᱟ ᱴᱟᱺᱰᱤ ᱨᱮᱭᱟᱜ ᱢᱚᱨᱟᱢᱚᱛᱤ ᱠᱟᱨᱚᱱ ᱩᱱᱟᱹᱜ ᱥᱚᱢᱚᱭ ᱨᱮ ᱵᱟᱝ ᱦᱩᱭ ᱞᱮᱱ ᱛᱮ ᱛᱷᱚᱲᱟ ᱱᱮᱥ ᱫᱚ ᱱᱟᱦᱟᱜ ᱞᱮ ᱠᱚᱢ ᱧᱚᱜ ᱠᱟᱫᱟ, ᱠᱟᱞᱚᱢ ᱫᱚ ᱱᱟᱦᱟᱜ ᱟᱨᱚ ᱡᱟᱫᱟ ᱨᱮᱭᱟᱜ ᱞᱮ ᱦᱩᱭ ᱦᱚᱪᱚᱭᱟ, ᱠᱩᱨᱩᱢᱩᱴᱩᱭᱟᱞᱮ ᱚᱱᱠᱟ ᱜᱮ᱾ ᱟᱪᱪᱷᱟ, ᱦᱮᱸ, ᱛᱚᱵᱮ ᱚᱠᱟ ᱫᱚ ᱞᱟᱦᱟ ᱥᱟᱞ ᱠᱷᱚᱡ ᱵᱮᱦᱛᱚᱨ ᱧᱚᱜ ᱥᱮ ᱴᱤᱢ ᱠᱚ ᱢᱚᱡᱽ ᱢᱚᱡᱽ ᱠᱚ ᱥᱚᱦᱚᱨ ᱥᱮᱴᱮᱨ ᱠᱟᱱᱟ, ᱱᱚᱣᱟ ᱠᱟᱛᱷᱟᱢ ᱞᱟᱹᱭ ᱠᱮᱫ ᱜᱮᱭᱟ, ᱢᱮᱱᱠᱷᱟᱱ ᱮᱱᱦᱚᱸ ᱠᱷᱟᱥ ᱠᱷᱟᱥ ᱴᱤᱢ ᱚᱠᱚᱭ ᱠᱚᱫᱚ ᱡᱚᱛᱚ ᱠᱷᱚᱡ ᱱᱟᱢᱰᱟᱠ, ᱩᱱᱠᱩᱢ ᱞᱟᱹᱭ ᱞᱮᱠᱚ ᱠᱷᱟᱡ ᱟᱹᱰᱤ ᱢᱚᱡᱽ ᱠᱚᱜᱼᱟ᱾ ᱮᱱᱛᱮᱫ ᱱᱤᱛ ᱦᱟᱹᱵᱤᱡ ᱛᱮ ᱢᱟ ᱟᱹᱰᱤ ᱵᱟᱹᱲᱦᱤᱭᱟᱹ ᱵᱟᱹᱲᱦᱤᱭᱟᱹ ᱴᱤᱢ ᱜᱮ ᱥᱤᱞᱮᱠᱥᱚᱱ ᱦᱩᱭ ᱠᱟᱱᱟ᱾ ᱡᱮᱭᱥᱮ ᱱᱚᱛᱮ ᱪᱟᱢᱪᱟᱠ, ᱱᱩᱠᱩᱣᱟᱜ ᱴᱤᱢ ᱦᱚᱸ ᱟᱹᱰᱤ ᱢᱚᱡᱽ ᱜᱮᱭᱟ, ᱱᱚᱛᱮ ᱯᱷᱩᱞᱵᱟᱲᱤᱭᱟᱹ, ᱱᱩᱠᱩᱣᱟᱜ ᱴᱤᱢ ᱦᱚᱸ ᱟᱹᱰᱤ ᱢᱚᱡᱽ ᱜᱮᱭᱟ᱾ ᱟᱨ ᱚᱱᱠᱟ ᱜᱮ ᱱᱟᱦᱟᱜ ᱢᱤᱫᱴᱟᱝ ᱵᱟᱨᱭᱟ ᱱᱚᱝᱠᱟ ᱡᱤᱨᱞᱤ ᱮᱢᱟᱱ ᱠᱚᱨᱮᱱᱟᱜ ᱴᱤᱢ ᱦᱚᱸ ᱢᱮᱱᱟᱜᱼᱟ, ᱩᱱᱠᱩ ᱦᱚᱸ ᱟᱹᱰᱤ ᱵᱟᱹᱲᱦᱤᱭᱟᱹ ᱴᱤᱢ ᱠᱟᱱ ᱛᱟᱠᱚᱣᱟ᱾ ᱟᱨ ᱡᱟᱦᱟᱸ ᱛᱟᱠᱚ ᱩᱢᱤᱫ ᱢᱮᱱᱟᱜᱼᱟ ᱵᱚᱞᱮ ᱦᱟᱨ ᱴᱤᱢ ᱠᱷᱚᱡ ᱜᱮ ᱯᱟᱥᱮᱡ ᱱᱤᱭᱟᱹ ᱫᱚᱢ ᱫᱚ ᱞᱟᱦᱟ ᱫᱚᱢ ᱠᱷᱚᱡ ᱟᱨᱦᱚᱸ ᱱᱟᱦᱟᱜ ᱵᱟᱹᱲᱦᱤᱭᱟᱹ ᱢᱮᱪ ᱦᱩᱭᱩᱜᱼᱟ, ᱫᱷᱟᱢᱟᱠᱮᱫᱟᱨ ᱦᱩᱭᱩᱜᱼᱟ᱾ ᱟᱨ ᱛᱤᱱᱟᱹᱜ ᱱᱚᱰᱮ ᱚᱰᱤᱭᱮᱱᱥ ᱠᱚ ᱦᱤᱡᱩᱜᱼᱟ, ᱩᱱᱠᱩ ᱯᱟᱥᱮᱡ ᱢᱚᱱᱮ ᱫᱩᱠ ᱠᱟᱛᱮ ᱵᱟᱠᱚ ᱨᱩᱣᱟᱹᱲᱟ᱾ ᱦᱮᱸ, ᱛᱚᱵᱮ ᱟᱹᱰᱤ ᱰᱷᱮᱨ ᱫᱚ ᱦᱟᱸᱜ ᱵᱟᱹᱧ ᱠᱩᱞᱤ ᱢᱮᱭᱟ᱾ ᱦᱮᱸ, ᱠᱟᱛᱷᱟ ᱫᱚ ᱠᱟᱱᱟ ᱱᱚᱜᱼᱚᱭ ᱟᱢ ᱦᱚᱸ ᱟᱨ ᱢᱟᱹᱡᱷᱤ ᱵᱟᱵᱟ ᱴᱷᱮᱱ ᱦᱚᱸ ᱵᱤᱥᱮᱥ ᱜᱟᱞᱢᱟᱨᱟᱣ ᱦᱩᱭᱱᱟ᱾ ᱟᱫᱚ ᱱᱮᱥᱟᱜ ᱱᱚᱜᱼᱚᱭ ᱥᱟᱵ ᱥᱟᱯᱲᱟᱣ, ᱱᱚᱜᱼᱚᱭ ᱴᱟᱺᱰᱤ ᱦᱚᱸ ᱨᱩᱯᱨᱮᱠᱷᱟ ᱛᱷᱚᱲᱟ ᱱᱟᱣᱟ ᱧᱚᱜ ᱜᱤᱧ ᱧᱮᱞ ᱮᱫᱟ᱾ ᱛᱚᱵᱮ ᱱᱚᱣᱟ ᱨᱮ ᱟᱢ ᱡᱟᱦᱟᱸᱭ ᱱᱚᱜᱼᱚᱭ ᱵᱷᱤᱰᱤᱭᱳ ᱠᱚ ᱧᱮᱧᱮᱞ ᱠᱟᱱ ᱠᱷᱟᱡ, ᱩᱱᱠᱩ ᱫᱤᱥᱚᱢ ᱦᱚᱲ ᱪᱮᱫ ᱞᱮᱠᱟᱱ ᱥᱟᱸᱫᱮᱥ ᱮᱢ ᱮᱢᱟ ᱠᱚᱣᱟ? ᱧᱮᱞ ᱢᱮ, ᱤᱧᱟᱹᱜ ᱫᱚ ᱡᱟᱦᱟᱱᱟᱜ ᱵᱤᱥᱮᱥ ᱥᱟᱸᱫᱮᱥ ᱫᱚ ᱵᱟᱹᱱᱩᱜᱼᱟ᱾ ᱱᱚᱣᱟ ᱢᱟ ᱜᱚᱱᱛᱚᱱᱛᱨᱚ ᱫᱤᱵᱚᱥ ᱵᱟᱝᱛᱮ ᱯᱩᱨᱟ ᱵᱷᱟᱨᱚᱛ ᱵᱚᱨᱥᱚ ᱨᱮ ᱢᱟᱱᱟᱜ ᱠᱟᱱᱟ, ᱱᱚᱣᱟ ᱢᱟ ᱫᱟᱞᱫᱟᱞᱤ ᱢᱚᱛᱚᱡ ᱨᱮᱢᱟ ᱵᱟᱝ ᱠᱟᱱᱟ᱾ ᱡᱚᱵ ᱥᱮ ᱟᱵᱚᱣᱟᱜ ᱫᱤᱥᱚᱢ ᱟᱡᱟᱫ ᱮᱱᱟ, ᱩᱱ ᱠᱷᱚᱡ ᱜᱮ ᱱᱤᱭᱟᱹ ᱯᱚᱨᱚᱵᱽ ᱫᱚ ᱢᱟᱱᱟᱣ ᱟᱹᱜᱩᱜ ᱠᱟᱱᱟ᱾ ᱟᱫᱚ ᱚᱱᱟ ᱵᱤᱪ ᱨᱮ ᱟᱞᱮᱨᱮᱱ ᱦᱟᱲᱟᱢ ᱦᱚᱲ ᱠᱚ 1980 ᱠᱷᱚᱡ ᱚᱠᱟ ᱱᱤᱭᱟᱹ ᱠᱚ ᱤᱭᱟᱹ ᱠᱮᱫ, ᱯᱨᱳᱜᱨᱟᱢ ᱠᱚ ᱥᱴᱟᱨᱴ ᱠᱮᱫ, ᱟᱫᱚ ᱱᱤᱛᱚᱜ ᱟᱞᱮ ᱦᱚᱸ ᱚᱱᱟ ᱵᱟᱞᱮ ᱟᱲᱟᱜ ᱜᱤᱰᱤᱭᱮᱫ ᱛᱮ ᱱᱤᱛᱚᱜ ᱫᱚ ᱱᱚᱣᱟ ᱫᱚ ᱡᱚᱵ ᱛᱚᱠ ᱛᱟᱦᱮᱱᱟᱞᱮ, ᱛᱚᱵ ᱛᱚᱠ ᱫᱚ ᱱᱚᱣᱟ ᱠᱟᱨᱭᱚᱠᱨᱚᱢ ᱫᱚ ᱪᱟᱞᱟᱜ ᱨᱮᱜᱮ ᱛᱟᱦᱮᱱᱟ᱾ ᱟᱨ ᱡᱟᱦᱟᱸ ᱛᱚᱠ ᱤᱱᱟᱹᱜ ᱫᱤᱱ ᱠᱷᱚᱡ ᱱᱤᱭᱟᱹ ᱴᱟᱺᱰᱤ ᱨᱮᱭᱟᱜ ᱵᱤᱫᱷᱤ ᱵᱮᱵᱚᱥᱛᱷᱟ ᱵᱟᱨᱮᱛᱮ ᱟᱹᱰᱤ ᱟᱞᱮ ᱦᱚᱸ ᱥᱳᱪ ᱨᱮᱞᱮ ᱛᱟᱦᱮᱸ ᱠᱟᱱᱟ, ᱪᱮᱫ ᱞᱮᱠᱟ ᱦᱩᱭᱩᱜᱼᱟ ᱵᱟᱝ ᱦᱩᱭᱩᱜᱼᱟ᱾ ᱟᱫᱚ ᱮᱱᱦᱚᱸ ᱱᱤᱛᱚᱜ ᱱᱟᱦᱟᱜ ᱵᱟᱹᱭ ᱵᱟᱹᱭᱛᱮ ᱚᱱᱠᱟ ᱩᱢᱤᱫ ᱵᱚᱞᱮ ᱞᱮ ᱵᱩᱡᱷᱟᱹᱣ ᱮᱫᱟ, ᱯᱟᱥᱮᱡ ᱱᱮᱥ ᱚᱠᱟ ᱜᱨᱟᱣᱩᱱᱰ ᱢᱮᱱᱟᱜ, ᱱᱚᱣᱟ ᱫᱚ ᱱᱟᱦᱟᱜ ᱟᱞᱚ ᱤᱭᱟᱹ ᱠᱟᱞᱚᱢ ᱫᱚ ᱟᱨᱦᱚᱸ ᱱᱚᱣᱟ ᱠᱷᱚᱡ ᱫᱚ ᱵᱮᱦᱛᱚᱨ ᱦᱩᱭᱩᱜᱼᱟ᱾ ᱟᱨ ᱜᱨᱟᱣᱩᱱᱰ ᱵᱮᱦᱛᱚᱨ ᱞᱮᱱᱠᱷᱟᱱ ᱫᱚ ᱴᱩᱨᱱᱟᱢᱮᱱᱴ ᱵᱮᱦᱛᱚᱨ ᱦᱩᱭᱩᱜᱼᱟ᱾ ᱟᱞᱮᱭᱟᱜ ᱱᱤᱭᱟᱹ ᱠᱳᱥᱤᱥ ᱢᱮᱱᱟᱜᱼᱟ ᱵᱚᱞᱮ ᱴᱩᱨᱱᱟᱢᱮᱱᱴ ᱨᱮ ᱯᱟᱥᱮᱡ ᱱᱤᱭᱟᱹ ᱠᱚ ᱮᱨᱤᱭᱟ ᱨᱮ 4 ᱞᱟᱠᱷ 5 ᱞᱟᱠᱷ ᱨᱮᱭᱟᱜ ᱟᱵᱚᱣᱟᱜ ᱵᱳᱣᱟᱞᱤ ᱯᱨᱚᱠᱷᱚᱸᱰ ᱨᱮ ᱵᱟᱝ ᱦᱩᱭᱩᱜ ᱠᱟᱱᱟ ᱢᱮᱪ᱾ ᱟᱫᱚ ᱟᱞᱮ ᱚᱱᱟ ᱠᱩᱨᱩᱢᱩᱴᱩ ᱢᱮᱱᱟᱜ ᱛᱟᱞᱮᱭᱟ, ᱴᱟᱺᱰᱤ ᱟᱜᱟᱨ ᱢᱚᱡᱽ ᱞᱮ ᱯᱷᱤᱱᱤᱥᱤᱝ ᱞᱮᱠᱷᱟᱡ ᱠᱟᱞᱚᱢ ᱛᱮ, ᱛᱚ 2 ᱞᱟᱠᱷ ᱦᱟᱹᱵᱤᱡ ᱫᱚ ᱯᱟᱥᱮᱡ ᱞᱮ ᱛᱤᱭᱟᱹᱜᱟ᱾ ᱟᱨ ᱡᱮᱢᱚᱱ ᱱᱤᱭᱟᱹ ᱠᱚᱨᱮᱱ ᱦᱚᱲ ᱦᱚᱸ ᱵᱤᱫᱮᱥᱤ ᱯᱞᱮᱭᱟᱨ ᱵᱟᱠᱚ ᱧᱮᱞ ᱵᱟᱲᱟ ᱟᱠᱟᱫ ᱠᱚᱣᱟ, ᱵᱟᱨᱭᱟ ᱯᱮᱭᱟ ᱱᱚᱰᱮ ᱚᱱᱠᱟ ᱞᱮ ᱠᱩᱨᱩᱢᱩᱴᱩ ᱠᱟᱫᱟ ᱠᱚᱢᱤᱴᱤ ᱨᱮᱱ ᱠᱚᱲᱟ, ᱵᱚᱞᱮ ᱴᱟᱺᱰᱤ ᱜᱨᱟᱣᱩᱱᱰ ᱨᱮᱵᱚᱱ ᱢᱚᱡᱟ, ᱛᱚ ᱚᱱᱠᱟᱱ ᱠᱚ ᱦᱟᱲᱟᱢ ᱦᱚᱲ ᱠᱚ ᱠᱷᱮᱞᱟ ᱨᱮᱠᱚ ᱧᱮᱞ ᱧᱟᱢ ᱫᱟᱲᱮᱭᱟᱠᱚᱣᱟ ᱦᱤᱡᱩᱜ ᱠᱟᱱ ᱥᱚᱢᱚᱭ ᱨᱮ᱾ ᱟᱢᱟᱜ ᱧᱩᱛᱩᱢ? ᱢᱚᱦᱮᱱᱫᱨᱚ ᱵᱟᱥᱠᱮ᱾ ᱴᱷᱤᱠ ᱜᱮᱭᱟ, ᱟᱨᱦᱚᱸ ᱱᱚᱛᱮ, ᱟᱨᱦᱚᱸ ᱱᱩᱠᱩ, ᱱᱚᱛᱮ ᱢᱤᱫ ᱵᱟᱨ ᱱᱩᱠᱩ ᱱᱚᱣᱟ ᱢᱮᱞᱟ ᱨᱮᱱ ᱟᱨᱦᱚᱸ ᱚᱱᱠᱟᱱ ᱜᱟᱹᱠᱷᱩᱲ ᱠᱟᱹᱢᱤᱭᱟᱹ ᱠᱚ ᱥᱮ ᱱᱩᱠᱩ ᱦᱚᱸ ᱢᱮᱞᱟ ᱨᱮᱱ ᱧᱩᱢ ᱡᱟᱢ ᱦᱚᱲ ᱠᱟᱱᱟ ᱠᱚ, ᱟᱨ ᱩᱱᱠᱩ ᱴᱷᱮᱱ ᱜᱮ ᱢᱤᱫ ᱵᱟᱨ ᱠᱟᱛᱷᱟ ᱵᱚᱱ ᱵᱟᱲᱟᱭᱟ᱾ ᱛᱚᱵᱮ ᱞᱟᱦᱟ ᱠᱷᱚᱱ, ᱞᱟᱦᱟᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱵᱤᱨᱮᱱᱫᱚᱨ ᱠᱤᱥᱠᱩ᱾ ᱛᱚ ᱱᱚᱜᱼᱚᱭ ᱱᱮᱥ ᱱᱚᱜᱼᱚᱭ ᱯᱮ ᱟᱹᱰᱤ ᱡᱚᱠ ᱡᱚᱢᱚᱠ ᱤᱧ ᱧᱮᱞᱮᱫ ᱯᱮᱭᱟ, ᱟᱹᱰᱤ ᱟᱸᱴ ᱯᱮ ᱪᱷᱩᱴᱟᱹᱣ ᱠᱟᱱᱟ, ᱟᱨ ᱴᱟᱺᱰᱤ ᱨᱮᱭᱟᱜ ᱨᱩᱯ ᱨᱮᱠᱷᱟ ᱦᱚᱸ ᱛᱷᱚᱲᱟ ᱵᱚᱫᱚᱞ ᱜᱤᱧ ᱧᱮᱞ ᱮᱫᱟ᱾ ᱟᱫᱚ ᱱᱮᱥᱟᱜ ᱥᱟᱯᱲᱟᱣ ᱪᱮᱫ ᱞᱮᱠᱟ ᱠᱟᱱᱟ ᱱᱟᱦᱟᱜ? ᱱᱮᱥᱟᱜ ᱥᱟᱯᱲᱟᱣ ᱫᱚ ᱡᱟ ᱵᱚᱪᱷᱚᱨ ᱦᱩᱭ ᱵᱟᱲᱟᱜ ᱠᱟᱱ ᱛᱟᱦᱮᱱ, ᱚᱱᱟ ᱠᱷᱚᱡ ᱫᱚ ᱵᱟᱹᱲᱦᱤᱭᱟᱹ ᱜᱮᱭᱟ᱾ ᱪᱮᱫᱟᱜ ᱡᱮ ᱮᱱᱛᱮᱫ ᱱᱚᱜᱼᱚᱭ ᱴᱟᱺᱰᱤ ᱟᱞᱮᱭᱟᱜ ᱟᱹᱰᱤ ᱟᱯ ᱰᱟᱣᱩᱱ ᱛᱟᱦᱮᱸ ᱠᱟᱱᱟ, ᱟᱨ ᱱᱤᱭᱟᱹ ᱥᱟᱞ ᱫᱚ ᱚᱱᱟ ᱠᱷᱚᱡ ᱦᱟᱥᱟ ᱯᱮᱨᱮᱡ ᱠᱟᱛᱮᱫ ᱞᱮ ᱢᱚᱡᱽ ᱧᱚᱜ ᱜᱮᱞᱮ ᱡᱩᱛ ᱠᱟᱫᱟ᱾ ᱟᱫᱚ ᱚᱱᱟ ᱤᱭᱟᱹᱛᱮ ᱞᱟᱦᱟ ᱥᱟᱞ ᱠᱷᱚᱡ ᱫᱚ ᱱᱤᱭᱟᱹ ᱥᱟᱞ ᱫᱚ ᱵᱮᱦᱛᱚᱨ ᱧᱚᱜ ᱜᱮᱭᱟ᱾ ᱛᱚ ᱱᱚᱰᱮ ᱱᱟᱦᱟᱜ ᱤᱧ ᱢᱮᱱ ᱠᱮᱭᱟ, ᱱᱮᱥ ᱱᱚᱜᱼᱚᱭ ᱟᱹᱰᱤ ᱟᱸᱴ ᱯᱮ, ᱱᱚᱜᱼᱚᱭ ᱯᱨᱚᱛᱮᱠ ᱥᱟᱞ ᱱᱚᱣᱟ ᱢᱟ ᱦᱩᱭ ᱤᱫᱤᱜ ᱠᱟᱱᱟ, ᱧᱮᱞ ᱮᱫᱟ ᱱᱚᱰᱮ ᱫᱟᱹᱞᱫᱟᱹᱞᱤ ᱢᱮᱞᱟ ᱨᱮ, ᱱᱚᱰᱮ ᱮᱱᱛᱮᱫ ᱫᱟᱹᱞᱫᱟᱹᱞᱤ ᱟᱛᱳ ᱨᱮ ᱱᱚᱰᱮ ᱴᱟᱺᱰᱤ ᱨᱮ ᱱᱚᱰᱮ ᱢᱮᱞᱟ ᱦᱩᱭᱩᱜ ᱠᱟᱱᱟ, 26 ᱡᱟᱱᱩᱣᱟᱨᱤ ᱩᱯᱚᱞᱚᱠᱥ ᱨᱮ᱾ ᱟᱫᱚ ᱪᱮᱫ ᱪᱮᱫ ᱠᱚ ᱢᱮᱞᱟ ᱱᱟᱦᱟᱜ ᱢᱮᱱᱟᱜᱼᱟ ᱱᱚᱣᱟ ᱨᱮ? ᱢᱮᱞᱟ ᱫᱚ ᱱᱚᱰᱮ ᱫᱚ ᱢᱮᱱᱟᱜᱼᱟ, 26 ᱛᱟᱹᱨᱤᱠᱷ ᱫᱚ ᱮᱱᱛᱮᱫ ᱥᱯᱳᱨᱴ ᱠᱟᱨᱭᱚᱠᱨᱚᱢ, ᱟᱨᱚ 27, 28 ᱫᱚ ᱵᱚᱞ ᱜᱟᱛᱮᱜ᱾ ᱟᱨ ᱱᱚᱣᱟ ᱥᱯᱳᱨᱴ ᱨᱮᱫᱚ ᱱᱟᱦᱟᱜ ᱚᱠᱚᱭ ᱠᱚᱠᱚ ᱵᱷᱟᱜᱽ ᱠᱚ ᱦᱟᱛᱟᱣ ᱫᱟᱲᱮᱭᱟᱜᱼᱟ? ᱛᱤᱱᱟᱹᱜ ᱦᱚᱲ, ᱪᱮᱫ ᱞᱮᱠᱟᱱ ᱦᱚᱲ? ᱡᱮᱭᱥᱮ ᱟᱹᱰᱤ ᱞᱮᱠᱟᱱ ᱦᱚᱲ ᱢᱮᱱᱟᱜ ᱠᱚᱣᱟ, ᱟᱫᱚ ᱚᱠᱟ ᱞᱮᱠᱟᱱ ᱦᱚᱲ ᱠᱚ ᱵᱷᱟᱜᱽ ᱠᱚ ᱦᱟᱛᱟᱣ ᱫᱟᱲᱮᱭᱟᱜᱼᱟ? ᱥᱯᱳᱨᱴ ᱨᱮᱫᱚ ᱵᱷᱟᱜᱽ ᱠᱚ ᱦᱟᱛᱟᱣ ᱫᱟᱲᱮᱭᱟᱜᱼᱟ, ᱡᱮᱭᱥᱮ ᱡᱩᱣᱟᱹᱱ ᱠᱚᱲᱟ ᱠᱚ ᱞᱟᱹᱜᱤᱫ 1600 ᱢᱤᱴᱟᱨ ᱨᱮᱥ, ᱟᱨᱦᱚᱸ ᱡᱩᱣᱟᱹᱱ ᱠᱩᱲᱤ ᱠᱚ ᱞᱟᱹᱜᱤᱫ ᱦᱚᱸ 400 ᱢᱤᱴᱟᱨ ᱨᱮᱥ, ᱟᱨᱚ ᱜᱷᱟᱲᱟ ᱫᱤᱯᱤᱞ ᱜᱚᱜᱚ ᱛᱟᱠᱚ ᱞᱟᱹᱜᱤᱫ, ᱟᱨᱚ ᱵᱚᱢ ᱵᱞᱟᱥᱴ, ᱚᱱᱟ ᱠᱚᱜᱮ ᱵᱮᱦᱛᱚᱨ ᱵᱮᱦᱛᱚᱨ ᱧᱚᱜ ᱟᱭᱴᱮᱢ ᱜᱮ ᱛᱟᱦᱮᱱᱟ᱾ ᱢᱮᱱ ᱠᱮᱭᱟᱢ ᱵᱚᱞᱮ ᱡᱚᱛᱚ ᱦᱚᱲ ᱞᱟᱹᱜᱤᱫ, ᱡᱚᱛᱚ ᱦᱚᱲ ᱞᱟᱹᱜᱤᱫ, ᱡᱚᱛᱚ ᱦᱚᱲ ᱢᱚᱠᱟ ᱠᱚ ᱧᱟᱢ ᱢᱚᱠᱟ ᱠᱚ ᱧᱟᱢ ᱫᱟᱲᱮᱭᱟᱜᱼᱟ, ᱦᱟᱲᱟᱢ ᱥᱮ ᱵᱩᱲᱦᱤ ᱛᱚᱠ ᱡᱚᱛᱚ᱾ ᱟᱪᱪᱷᱟ, ᱟᱨᱦᱚᱸ ᱱᱚᱰᱮ ᱵᱚᱞ ᱜᱟᱛᱮᱜ ᱨᱮᱭᱟᱜ ᱦᱚᱸ ᱦᱩᱭᱩᱜ ᱠᱟᱱᱟ 2 ᱫᱤᱱ᱾ ᱟᱫᱚ ᱪᱮᱫ ᱵᱚᱞ ᱜᱟᱛᱮᱜ ᱦᱚᱸ ᱢᱮᱱᱟᱜᱼᱟ ᱱᱮᱥ? ᱦᱮᱸ, ᱵᱚᱞ ᱜᱟᱛᱮᱜ ᱦᱚᱸ ᱢᱮᱱᱟᱜᱼᱟ᱾ ᱟᱫᱚ ᱡᱟᱦᱟᱸ ᱛᱟᱠ ᱫᱤᱱ ᱠᱟᱞᱚᱢ ᱚᱠᱟ ᱫᱚ ᱦᱩᱭ ᱞᱮᱱᱟ 1 ᱞᱟᱠᱷ ᱨᱮᱭᱟᱜ, ᱟᱫᱚ ᱱᱤᱭᱟᱹ ᱵᱚᱪᱷᱚᱨ ᱫᱚ ᱴᱟᱺᱰᱤ ᱛᱷᱚᱲᱟ ᱞᱮ ᱯᱮᱨᱮᱡ ᱦᱚᱪᱚ ᱟᱠᱟᱫ ᱛᱟᱦᱮᱱᱟ, ᱟᱫᱚ ᱥᱟᱹᱦᱤ ᱥᱚᱢᱚᱭ ᱨᱮ ᱵᱟᱞᱮ ᱡᱩᱛ ᱦᱚᱪᱚ ᱫᱟᱲᱮᱭᱟᱜ ᱞᱮᱠᱟᱛᱮ ᱱᱤᱭᱟᱹ ᱵᱚᱪᱷᱚᱨ ᱫᱚ 60-50 ᱞᱮ ᱟᱲᱟᱜ ᱠᱟᱫᱟ᱾ ᱟᱫᱚ ᱠᱩᱨᱩᱢᱩᱴᱩᱭᱟᱞᱮ ᱦᱟᱸᱜ ᱦᱤᱡᱩᱜ ᱠᱟᱱ ᱵᱚᱪᱷᱚᱨ ᱞᱟᱹᱜᱤᱫ ᱡᱮ ᱠᱤ ᱚᱠᱟ ᱫᱚ ᱞᱟᱦᱟ ᱥᱟᱞ 1 ᱞᱟᱠᱷ ᱛᱟᱦᱮᱸ ᱠᱟᱱ ᱯᱷᱟᱥᱴ ᱯᱨᱟᱭᱤᱡᱽ, ᱚᱱᱟ ᱠᱷᱚᱡ ᱵᱮᱦᱛᱚᱨ ᱧᱚᱜ ᱡᱟᱦᱟᱸ ᱛᱟᱠ 1-1.5 ᱞᱟᱠᱷ ᱦᱟᱱᱛᱮ ᱪᱮᱛᱟᱱ ᱛᱮᱜᱮ ᱞᱮ ᱫᱟᱨᱟᱭ ᱥᱟᱞ ᱠᱷᱚᱡ ᱫᱚᱞᱮ ᱦᱩᱭ ᱦᱚᱪᱚᱭᱟ᱾ ᱟᱪᱪᱷᱟ, ᱱᱚᱰᱮ ᱱᱟᱥᱮᱭᱟᱜ ᱦᱟᱸᱜ ᱱᱚᱣᱟᱧ ᱠᱩᱞᱤ ᱢᱮᱭᱟ, ᱡᱮᱭᱥᱮ ᱞᱟᱦᱟ ᱨᱮᱦᱚᱸ ᱢᱟᱹᱡᱷᱤ ᱵᱟᱵᱟᱧ ᱠᱩᱞᱤ ᱠᱮᱫᱮᱭᱟ ᱟᱨ ᱥᱟᱶᱛᱮ ᱟᱨ ᱢᱤᱫᱴᱮᱡ ᱮ ᱞᱟᱹᱭ ᱠᱮᱫᱟ ᱱᱚᱰᱮᱱᱤᱡ ᱟᱨ ᱢᱚᱦᱤᱱᱫᱟᱨ ᱟᱨ ᱱᱚᱰᱮᱱᱟᱜ ᱵᱚᱞ ᱜᱟᱛᱮᱜ ᱵᱟᱨᱮᱛᱮ᱾ ᱟᱫᱚ ᱱᱤᱛᱚᱜ ᱱᱟᱦᱟᱜ ᱠᱚ ᱢᱮᱱᱫᱟ ᱱᱚᱣᱟ ᱵᱚᱞ ᱜᱟᱛᱮᱜ ᱫᱚ ᱛᱷᱚᱲᱟ ᱤᱭᱟᱹ, ᱱᱚᱣᱟ ᱫᱚ ᱥᱚᱢᱟᱡᱽ ᱞᱟᱹᱜᱤᱫ ᱵᱟᱝ ᱴᱷᱤᱠᱚᱜ ᱠᱟᱱᱟ᱾ ᱟᱫᱚ ᱟᱢ ᱪᱮᱫ ᱞᱮᱠᱟᱢ ᱧᱮᱞ ᱮᱫᱟ? ᱤᱧ ᱫᱚ ᱮᱱᱛᱮᱫ ᱱᱚᱣᱟ ᱵᱚᱞ ᱜᱟᱛᱮᱜ ᱫᱚ ᱴᱷᱤᱠ ᱜᱤᱧ ᱧᱮᱞ ᱮᱫᱟ᱾ ᱪᱤᱠᱟ ᱞᱟᱹᱜᱤᱫ ᱛᱮ ᱱᱤᱭᱟᱹ ᱵᱚᱞ ᱜᱟᱛᱮᱜ ᱠᱚ ᱪᱟᱵᱟᱜ ᱠᱷᱟᱡ ᱛᱚᱵᱮ ᱟᱵᱚᱣᱟᱜ ᱚᱠᱟ ᱫᱚ ᱩᱢᱮᱨ ᱛᱟᱵ ᱟᱠᱟᱱ ᱦᱚᱲ ᱞᱟᱹᱜᱤᱫ ᱵᱚᱰᱤ ᱯᱷᱤᱴᱱᱮᱥ ᱦᱚᱸ ᱵᱟᱝ ᱛᱟᱦᱮᱱᱟ᱾ ᱟᱨᱦᱚᱸ ᱦᱤᱡᱩᱜ ᱠᱟᱱ ᱜᱤᱫᱽᱨᱟᱹ ᱠᱚ ᱞᱟᱹᱜᱤᱫ ᱟᱜᱟᱨ ᱵᱚᱞ ᱵᱟᱠᱚ ᱜᱟᱛᱮᱜ ᱠᱷᱟᱡ ᱟᱵᱚ ᱨᱮᱸᱜᱮᱡ ᱚᱨᱮᱡ ᱦᱚᱲ ᱪᱤᱠᱟᱹᱛᱮ ᱟᱵᱚᱣᱟᱜ ᱤᱭᱟᱹ ᱦᱚᱲᱢᱚ ᱴᱷᱤᱠ ᱛᱟᱦᱮᱱᱟ ᱥᱮ ᱡᱟᱦᱟᱱᱟᱜ ᱵᱷᱮᱠᱮᱱᱥᱤ ᱨᱮ ᱪᱤᱠᱟᱹ ᱛᱮᱵᱚᱱ ᱤᱭᱟᱹ ᱯᱨᱮᱠᱴᱤᱥ ᱠᱟᱛᱮᱫ ᱵᱚᱱ ᱦᱟᱱᱟ ᱵᱷᱮᱠᱮᱱᱥᱤ ᱠᱚᱨᱮ ᱦᱚᱸ ᱤᱭᱟᱹ ᱵᱚᱱ, ᱪᱮᱫᱟᱜ ᱡᱮ ᱵᱷᱮᱠᱮᱱᱥᱤ ᱫᱚ 6 ᱢᱟᱹᱦᱱᱟᱹ ᱥᱟᱞ ᱵᱷᱳᱨ ᱨᱮ ᱢᱤᱫ ᱫᱷᱟᱣ ᱩᱰᱩᱠᱚᱜ ᱠᱟᱱᱟ᱾ ᱟᱨ ᱵᱚᱞ ᱮᱢ ᱜᱟᱛᱮ ᱪᱟᱞᱟᱜ ᱠᱷᱟᱡ ᱡᱚ ᱜᱮ ᱵᱚᱞᱮ ᱟᱯᱱᱟᱨᱟᱜ ᱵᱚᱰᱤ ᱯᱷᱤᱴᱱᱮᱥ ᱴᱷᱤᱠ ᱜᱮ ᱛᱟᱦᱮᱱᱟ᱾ ᱚᱱᱟ ᱵᱚᱞ ᱜᱟᱛᱮᱜ ᱢᱟᱫᱽᱫᱷᱚᱢ ᱛᱮ ᱟᱢ ᱯᱨᱮᱠᱴᱤᱥ ᱤᱫᱤᱭᱟ ᱡᱚ ᱜᱮ᱾ ᱛᱚ ᱱᱚᱰᱮ ᱱᱟᱦᱟᱜ ᱱᱚᱝᱠᱟᱜ ᱠᱟᱱᱟ, ᱦᱚᱲ ᱠᱚ ᱢᱮᱱ ᱮᱫᱟ ᱡᱮᱭᱥᱮ ᱛᱚᱨᱠ ᱠᱚ ᱮᱢᱚᱜ ᱠᱟᱱᱟ, ᱵᱚᱞᱮ ᱡᱮᱭᱥᱮ ᱵᱚᱞ ᱜᱟᱛᱮᱜ ᱛᱮ ᱥᱠᱩᱞ ᱜᱤᱫᱽᱨᱟᱹ ᱠᱚ ᱩᱱᱠᱩᱣᱟᱜ ᱯᱟᱲᱦᱟᱭ ᱵᱮᱨᱵᱟᱫᱚᱜ ᱠᱟᱱᱟ᱾ ᱟᱨ ᱥᱟᱶ ᱥᱟᱶᱛᱮ ᱟᱢ ᱦᱚᱸ ᱱᱚᱛᱮᱢ ᱞᱟᱹᱭᱫᱟ ᱱᱩᱠᱩᱣᱟᱜ ᱤᱭᱟᱹ ᱚᱠᱚᱭ ᱫᱚ ᱡᱮᱭᱥᱮ ᱡᱟᱦᱟᱱ ᱵᱷᱮᱠᱮᱱᱥᱤ ᱠᱚ ᱩᱰᱩᱠᱚᱜ ᱠᱟᱱᱟ, ᱚᱱᱟ ᱠᱚ ᱞᱟᱹᱜᱤᱫ ᱦᱚᱲᱢᱚ ᱯᱷᱤᱴᱱᱮᱥ ᱛᱟᱦᱮᱱᱟ ᱟᱨ ᱚᱱᱟ ᱨᱮᱠᱚ ᱤᱭᱟᱹ ᱫᱟᱲᱮᱭᱟᱜᱼᱟ᱾ ᱢᱮᱱᱠᱷᱟᱡ ᱦᱟᱱᱛᱮ ᱠᱷᱚᱡ ᱚᱠᱚᱭ ᱫᱚ ᱜᱤᱫᱽᱨᱟᱹ ᱠᱚ ᱵᱟᱹᱲᱤᱡᱚᱜ ᱠᱟᱱᱟ ᱟᱨ ᱱᱚᱛᱮ ᱠᱷᱚᱡ ᱮᱢ ᱢᱮᱱᱫᱟ ᱱᱚᱣᱟ ᱤᱭᱟᱹ ᱦᱩᱭᱩᱜᱼᱟ᱾ ᱟᱫᱚ ᱱᱚᱣᱟ ᱨᱮ ᱪᱮᱫ ᱞᱮᱠᱟ ᱵᱮᱞᱮᱱᱥ ᱵᱮᱱᱟᱣ ᱞᱮᱠᱷᱟᱡ ᱡᱩᱛᱩᱜᱼᱟ, ᱱᱚᱣᱟ ᱛᱷᱚᱲᱟᱢ ᱵᱤᱥᱛᱟᱨ ᱧᱚᱜ ᱛᱮᱢ ᱞᱟᱹᱭ ᱞᱮᱠᱷᱟᱡ ᱟᱹᱰᱤ ᱵᱮᱥ ᱠᱚᱜᱼᱟ᱾ ᱱᱚᱣᱟ ᱫᱚ ᱮᱱᱛᱮᱫ ᱵᱚᱞ ᱜᱟᱛᱮᱜ ᱫᱚ ᱜᱤᱫᱽᱨᱟᱹ ᱫᱚ ᱵᱟᱠᱚ ᱵᱟᱹᱲᱤᱡᱚᱜ ᱠᱟᱱᱟ᱾ ᱪᱤᱠᱟ ᱞᱟᱹᱜᱤᱫ ᱵᱚᱞ ᱜᱟᱛᱮᱜ ᱛᱮ ᱚᱱᱠᱟ ᱦᱚᱸ ᱦᱩᱭ ᱠᱟᱱᱟ, ᱰᱷᱮᱨ ᱟᱭᱢᱟ ᱰᱷᱮᱨ ᱦᱚᱲᱟᱜ ᱟᱠᱚᱣᱟᱜ ᱞᱟᱭᱤᱯᱷ ᱦᱚᱸ ᱥᱩᱫᱷᱟᱹᱨ ᱠᱟᱱᱟ᱾ ᱟᱨ ᱥᱮ ᱵᱚᱞ ᱜᱟᱛᱮᱜ ᱞᱮᱠᱟᱛᱮ ᱟᱭᱢᱟ ᱦᱚᱲ ᱜᱮ ᱡᱚᱵ ᱠᱚ ᱧᱟᱢ ᱵᱟᱲᱟ ᱠᱟᱫᱟ᱾ ᱟᱫᱚ ᱚᱱᱟ ᱤᱭᱟᱹᱛᱮ ᱪᱤᱠᱟᱹᱛᱤᱧ ᱢᱮᱱ ᱠᱮᱭᱟ ᱡᱮ ᱠᱤ ᱵᱚᱞ ᱜᱟᱛᱮᱜ ᱫᱚ ᱵᱟᱹᱲᱤᱡᱼᱟ? ᱵᱚᱞ ᱜᱟᱛᱮᱜ ᱫᱚ ᱵᱟᱹᱲᱤᱡ ᱫᱚ ᱵᱟᱹᱱᱩᱜᱼᱟ᱾ ᱵᱚᱞ ᱜᱟᱛᱮᱜ ᱫᱚ ᱟᱯᱱᱟᱨᱟᱜ ᱥᱳᱪ ᱡᱚᱛᱚ ᱠᱷᱚᱡ ᱫᱚ ᱵᱟᱹᱲᱤᱡᱼᱟ᱾ ᱵᱚᱞ ᱜᱟᱛᱮᱜ ᱫᱚ ᱟᱢ ᱜᱟᱛᱮ ᱪᱟᱞᱟᱜ ᱠᱷᱟᱡ, ᱚᱱᱠᱟ ᱜᱮᱢ ᱯᱨᱮᱠᱴᱤᱥ ᱤᱫᱤ ᱠᱷᱟᱡ, ᱟᱢ ᱪᱮᱛᱟᱱ ᱞᱮᱵᱮᱞ ᱛᱮ ᱜᱟᱛᱮ ᱠᱟᱛᱮ ᱟᱭᱢᱟ ᱞᱮᱠᱟᱱᱟᱜ ᱠᱟᱹᱢᱤᱢ ᱧᱟᱢ ᱫᱟᱲᱮᱭᱟᱜ ᱠᱟᱱᱟ᱾ ᱚᱱᱟ ᱤᱭᱟᱹᱛᱮ ᱵᱚᱞ ᱜᱟᱛᱮᱜ ᱫᱚ ᱮᱱᱛᱮᱫ ᱵᱟᱝ ᱵᱟᱹᱲᱤᱡᱼᱟ ᱵᱟᱹᱲᱤᱡ ᱫᱚ᱾ ᱦᱮᱸ, ᱛᱚᱵᱮ ᱱᱚᱜᱼᱚ ᱱᱚᱝᱠᱟ ᱠᱟᱱᱟ᱾ ᱱᱚᱜᱼᱚᱭ ᱚᱸᱰᱮ ᱠᱷᱚᱡ ᱟᱹᱰᱤ ᱰᱷᱮᱨ ᱦᱚᱲ ᱱᱚᱜᱼᱚ ᱱᱚᱝᱠᱟ ᱱᱩᱠᱩᱣᱟᱜ ᱠᱟᱛᱷᱟ ᱯᱮ ᱟᱸᱡᱚᱢ ᱠᱮᱫᱟ᱾ ᱟᱫᱚ ᱱᱩᱠᱩ ᱠᱚᱣᱟᱜ ᱟᱸᱡᱚᱢ ᱠᱟᱛᱮ, ᱟᱯᱮᱭᱟᱜ ᱢᱚᱱᱮ ᱨᱮ ᱜᱟᱱᱰᱚᱱ ᱠᱟᱛᱮ, ᱵᱤᱪᱟᱹᱨ ᱠᱟᱛᱮ, ᱢᱤᱫ ᱵᱟᱨ ᱠᱟᱛᱷᱟ ᱠᱚᱢᱮᱱᱴ ᱠᱟᱛᱮ ᱞᱟᱹᱭ ᱠᱟᱛᱟ ᱵᱚᱱ ᱯᱮ᱾ ᱟᱨ ᱡᱟᱹᱥᱛᱤ ᱡᱤᱞᱤᱧ ᱫᱚ ᱵᱷᱤᱰᱤᱭᱳ ᱵᱟᱹᱧ ᱵᱮᱱᱟᱣ ᱮᱫᱟ, ᱚᱱᱟ ᱤᱭᱟᱹᱛᱮ ᱱᱚᱸᱰᱮ ᱜᱮ ᱵᱷᱤᱰᱤᱭᱳ ᱫᱚᱧ ᱢᱩᱪᱟᱹᱫ ᱠᱟᱜ ᱠᱟᱱᱟ᱾ ᱟᱯᱮ ᱱᱩᱠᱩᱣᱟᱜ ᱨᱟᱭ ᱯᱮ ᱟᱸᱡᱚᱢ ᱪᱩᱠᱟᱹᱣ ᱠᱮᱫᱟ᱾ ᱢᱟ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱵᱚᱱ ᱯᱮ᱾ ᱟᱨᱦᱚᱸ ᱱᱚᱝᱠᱟ ᱜᱮᱵᱚᱱ ᱧᱟᱯᱟᱢᱟ ᱱᱟᱣᱟ ᱴᱷᱟᱶ, ᱱᱟᱣᱟ ᱚᱠᱛᱚ ᱨᱮ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾